ᱛᱟᱵᱚᱱᱟ᱾ ᱤᱱᱟᱹᱜ ᱠᱚᱢ ᱫᱟᱢ ᱛᱮᱫᱚ ᱵᱟᱵᱚᱱ ᱟᱹᱠᱷᱨᱤᱧᱚᱜᱼᱟ ᱟᱵᱚ ᱫᱚ᱾ ᱟᱵᱚ ᱫᱚ ᱢᱟᱹᱱᱢᱤ ᱠᱟᱱᱟ ᱵᱚᱱ, ᱢᱟᱹᱱᱢᱤ᱾ ᱟᱵᱚ ᱫᱚ ᱡᱟᱱᱣᱟᱨ ᱫᱚ ᱵᱟᱝ ᱠᱟᱱᱟ ᱵᱚᱱ, ᱪᱮᱬᱮ ᱪᱤᱯᱨᱩᱫ ᱫᱚ ᱵᱟᱝ ᱠᱟᱱᱟ ᱵᱚᱱ, ᱛᱤᱡᱩ ᱫᱚ ᱵᱟᱝ ᱠᱟᱱᱟ ᱵᱚᱱ, ᱚᱛ ᱞᱟᱛᱟᱨ ᱨᱮᱱ ᱡᱤᱱᱤᱥ ᱫᱚ ᱵᱟᱝ ᱠᱟᱱᱟ ᱵᱚᱱ᱾ ᱟᱵᱚ ᱫᱚ ᱢᱟᱹᱱᱢᱤ ᱠᱟᱱᱟ ᱵᱚᱱ᱾ ᱟᱨ ᱢᱟᱹᱱᱢᱤᱭᱟᱜ ᱫᱟᱢ ᱫᱚ ᱡᱚᱛᱚ ᱡᱤᱭᱟᱹᱞᱤ ᱠᱷᱚᱱ, ᱡᱚᱛᱚ ᱡᱟᱱᱣᱟᱨ ᱠᱷᱚᱱ ᱵᱮᱥᱤ ᱜᱮᱛᱟ ᱵᱚᱱᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱱᱮᱛᱟ ᱠᱚ ᱦᱤᱡᱩᱜᱼᱟ, ᱩᱱᱠᱩ ᱢᱮᱛᱟ ᱠᱚᱯᱮ, ᱤᱧ ᱫᱚ ᱥᱤᱢ ᱫᱚ ᱵᱟᱝ ᱠᱟᱹᱱᱟᱹᱧ, ᱤᱧ ᱫᱚ ᱥᱩᱠᱨᱤ ᱫᱚ ᱵᱟᱝ ᱠᱟᱹᱱᱟᱹᱧ, ᱤᱧ ᱫᱚ ᱰᱟᱹᱝᱨᱤ ᱫᱚ ᱵᱟᱝ ᱠᱟᱹᱱᱟᱹᱧ, ᱤᱧ ᱫᱚ ᱠᱟᱰᱟ ᱫᱚ ᱵᱟᱝ ᱠᱟᱹᱱᱟᱹᱧ, ᱤᱧ ᱫᱚ ᱜᱟᱹᱭ ᱫᱚ ᱵᱟᱝ ᱠᱟᱹᱱᱟᱹᱧ, ᱤᱧ ᱫᱚ ᱢᱮᱨᱚᱢ ᱫᱚ ᱵᱟᱝ ᱠᱟᱹᱱᱟᱹᱧ, ᱤᱧ ᱫᱚ ᱵᱷᱤᱰᱤ ᱫᱚ ᱵᱟᱝ ᱠᱟᱹᱱᱟᱹᱧ, ᱡᱮ ᱤᱧ 50 ᱴᱟᱠᱟᱢ ᱤᱢᱟᱹᱧᱟ, 100 ᱴᱟᱠᱟᱢ ᱤᱢᱟᱹᱧᱟ, 500 ᱴᱟᱠᱟᱢ ᱤᱢᱟᱹᱧᱟ᱾ ᱥᱤᱢ ᱦᱚᱸ ᱱᱮᱛᱟᱨ 200, 300, 500 ᱠᱚ ᱫᱟᱢᱚᱜ ᱠᱟᱱᱟ᱾ ᱟᱨ ᱡᱩᱫᱤ ᱢᱮᱨᱚᱢ, ᱵᱷᱤᱰᱤ, ᱥᱩᱠᱨᱤ ᱠᱚ ᱡᱩᱫᱤ ᱢᱮᱱ ᱞᱮᱠᱷᱟᱱ, ᱩᱱᱠᱩ ᱢᱟ 5000, 10,000 ᱠᱚ ᱫᱟᱢᱚᱜ ᱠᱟᱱᱟ᱾ ᱜᱟᱹᱭ ᱰᱟᱹᱝᱨᱤ ᱡᱩᱫᱤ ᱢᱮᱱ ᱞᱮᱠᱷᱟᱱ, ᱩᱱᱠᱩ ᱢᱟ 40,000, 50,000 ᱠᱚ ᱫᱟᱢᱚᱜ ᱠᱟᱱᱟ᱾ ᱟᱨ ᱚᱱᱟ ᱥᱟᱶᱛᱮ ᱟᱨᱦᱚᱸ ᱮᱴᱟᱜ ᱮᱴᱟᱜ ᱡᱤᱵᱽ ᱡᱤᱭᱟᱹᱞᱤ ᱦᱚᱸ ᱟᱹᱰᱤ ᱜᱟᱱ ᱠᱚ ᱫᱟᱢᱚᱜ ᱠᱟᱱᱟ᱾ ᱪᱟᱭᱱᱟ ᱠᱚᱨᱮ ᱢᱟ ᱡᱩᱫᱤᱢ ᱪᱟᱞᱟᱣ ᱞᱮᱱᱠᱷᱟᱱ, ᱜᱩᱰᱩ, ᱪᱟᱹᱯᱲᱤ, ᱵᱤᱧ, ᱱᱩᱠᱩ ᱠᱚᱣᱟᱜ ᱫᱟᱢ ᱟᱸᱡᱚᱢ ᱛᱮᱦᱚᱸ ᱟᱢᱟᱜ ᱵᱚᱦᱚᱜ ᱵᱟᱹᱲᱤᱡᱚᱜ ᱛᱟᱢᱟ᱾ ᱱᱩᱠᱩ ᱠᱚ ᱡᱟᱱᱣᱟᱨ ᱜᱮ ᱡᱚᱠᱷᱚᱱ ᱩᱱᱟᱹᱜ ᱠᱚ ᱫᱟᱢᱚᱜ ᱠᱟᱱᱟ ᱟᱨ 50, 100 ᱴᱟᱠᱟ ᱟᱞᱮᱢ ᱮᱢᱟᱞᱮ ᱠᱟᱱᱟ, ᱟᱢ ᱫᱚ ᱪᱤᱞᱤᱢ ᱵᱷᱟᱹᱵᱤ ᱠᱮᱫ ᱞᱮᱭᱟ ᱟᱞᱮ ᱫᱚ? ᱛᱤᱡᱩ? ᱤᱧ ᱡᱩᱫᱤ ᱮᱢ ᱨᱮᱱᱟᱜ ᱢᱮᱱᱟᱜ ᱛᱟᱢᱟ ᱛᱚ 1 ᱠᱟᱨᱳᱲ ᱤᱢᱟᱹᱧ ᱢᱮ, ᱟᱢᱤᱧ ᱵᱷᱳᱴ ᱟᱢᱟ, ᱟᱨ ᱠᱷᱟᱡ ᱫᱚ ᱤᱧ ᱫᱚ ᱵᱟᱹᱧ ᱵᱷᱳᱴ ᱟᱢᱟ᱾ ᱯᱩᱭᱥᱟᱹ ᱛᱮᱫᱚ ᱤᱧ ᱫᱚ ᱵᱟᱹᱧ ᱵᱷᱳᱴ ᱟᱢᱟ᱾ ᱡᱟᱦᱟᱸᱧ ᱢᱚᱱᱮᱭᱟ ᱩᱱᱤᱜᱤᱧ ᱵᱷᱳᱴ ᱟᱭᱟ᱾ ᱢᱤᱫᱴᱮᱱ ᱥᱤᱢᱮ ᱟᱹᱠᱷᱨᱤᱧᱚᱜ ᱠᱟᱱᱟ 400 ᱴᱟᱠᱟ ᱛᱮ᱾ 400 ᱴᱟᱠᱟ ᱢᱟ ᱠᱚᱢ ᱜᱮᱭᱟ, 400 ᱠᱷᱚᱱ ᱦᱚᱸ ᱵᱮᱥᱤ ᱛᱮᱠᱚ ᱟᱹᱠᱷᱨᱤᱧᱚᱜ ᱠᱟᱱᱟ᱾ ᱢᱤᱫᱴᱮᱱ ᱜᱮᱰᱮᱭ ᱟᱹᱠᱷᱨᱤᱧᱚᱜ ᱠᱟᱱᱟ 400 ᱴᱟᱠᱟ ᱛᱮ᱾ ᱢᱤᱫᱴᱮᱱ ᱜᱟᱹᱭ ᱟᱹᱠᱷᱨᱤᱧᱚᱜ ᱠᱟᱱᱟ 30,000, 40,000 ᱴᱟᱠᱟ ᱛᱮ᱾ ᱢᱤᱫᱴᱮᱱ ᱰᱟᱝᱨᱟᱭ ᱟᱹᱠᱷᱨᱤᱧᱚᱜ ᱠᱟᱱᱟ 50,000 ᱴᱟᱠᱟ ᱛᱮ᱾ ᱟᱨᱦᱚᱸ ᱢᱤᱫᱴᱮᱱ ᱯᱩᱥᱤ ᱦᱚᱸᱭ ᱟᱹᱠᱷᱨᱤᱧᱚᱜ ᱠᱟᱱᱟ ᱡᱟᱹᱱᱤᱡ ᱱᱮᱛᱟᱨ ᱢᱟ 10,000 ᱴᱟᱠᱟ᱾ ᱥᱮᱬᱟ ᱥᱮᱬᱟ ᱚᱱᱠᱟᱱ ᱯᱩᱥᱤ ᱠᱚ ᱛᱟᱦᱮᱱ ᱠᱟᱱᱟ ᱡᱟᱦᱟᱸ 10,000 ᱴᱟᱠᱟ ᱛᱮᱠᱚ ᱟᱹᱠᱷᱨᱤᱧᱚᱜ ᱠᱟᱱᱟ᱾ ᱡᱟᱦᱟᱸ ᱥᱮᱛᱟ ᱦᱚᱸᱠᱚ ᱟᱹᱠᱷᱨᱤᱧᱚᱜ ᱠᱟᱱᱟ 20,000, 30,000 ᱴᱟᱠᱟ ᱛᱮ᱾ ᱢᱮᱱᱠᱷᱟᱱ ᱟᱢ ᱫᱚ ᱚᱠᱟ ᱞᱮᱠᱟᱱ ᱢᱟᱹᱱᱢᱤ ᱠᱟᱱᱟᱢ ᱡᱮ ᱟᱢᱮᱢ ᱟᱹᱠᱷᱨᱤᱧᱚᱜ ᱠᱟᱱᱟ 500 ᱴᱟᱠᱟ ᱛᱮ, 20 ᱴᱟᱠᱟ ᱛᱮ, 30 ᱴᱟᱠᱟ ᱛᱮ? ᱪᱷᱤ, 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 ᱪᱷᱤ᱾ ᱞᱟᱡᱟᱣ ᱯᱟᱲᱟ ᱨᱮᱱᱟᱜ ᱠᱟᱛᱷᱟ ᱠᱟᱱᱟ ᱦᱳ, ᱮᱠᱫᱚᱢ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱱᱤᱛᱚᱜ ᱱᱚᱜᱼᱚᱭ ᱤᱞᱮᱠᱥᱚᱱ ᱥᱮᱴᱮᱨᱚᱜ ᱠᱟᱱᱟ, ᱟᱹᱰᱤ ᱥᱩᱨ ᱫᱤᱱ ᱨᱮᱜᱮ ᱤᱞᱮᱠᱥᱚᱱ ᱢᱮᱱᱟᱜᱼᱟ ᱡᱷᱟᱲᱠᱷᱚᱸᱰ ᱯᱚᱱᱚᱛ ᱨᱮᱱᱟᱜ, ᱟᱨ ᱱᱚᱝᱠᱟ ᱜᱮ ᱤᱞᱮᱠᱥᱚᱱ ᱦᱩᱭᱩᱜ ᱛᱮᱜᱮ ᱛᱟᱦᱮᱱ ᱛᱟᱦᱮᱱᱟ ᱮᱴᱟᱜ ᱯᱚᱱᱚᱛ ᱨᱮᱱᱟᱜ ᱦᱚᱸ᱾ ᱟᱨ ᱱᱚᱝᱠᱟ ᱜᱮ ᱟᱵᱚ ᱟᱹᱫᱤᱵᱟᱹᱥᱤ, ᱟᱥᱚᱠᱟᱭᱛᱮ ᱟᱵᱚ ᱟᱹᱫᱤᱵᱟᱹᱥᱤ ᱢᱤᱫ ᱵᱳᱛᱚᱞ ᱦᱟᱺᱰᱤ ᱛᱮᱵᱚᱱ ᱟᱹᱠᱷᱨᱤᱧᱚᱜ ᱠᱟᱱᱟ᱾ ᱛᱚᱵᱮ ᱪᱮᱫ ᱟᱵᱚ ᱟᱹᱫᱤᱵᱟᱹᱥᱤᱭᱟᱜ ᱫᱚ ᱮᱱᱮ ᱮᱱᱮ ᱜᱮ ᱫᱟᱢ ᱢᱮᱱᱟᱜᱼᱟ? ᱚᱱᱟ 60 ᱴᱟᱠᱟ ᱜᱮ ᱫᱟᱢ ᱢᱮᱱᱟᱜᱼᱟ, 50 ᱴᱟᱠᱟ ᱜᱮ ᱫᱟᱢ ᱢᱮᱱᱟᱜᱼᱟ? ᱟᱵᱚ ᱟᱹᱫᱤᱵᱟᱹᱥᱤᱭᱟᱜ ᱫᱟᱢ ᱫᱚ 20 ᱴᱟᱠᱟ ᱜᱮ ᱢᱮᱱᱟᱜᱼᱟ? ᱟᱭᱳ ᱦᱚᱲ ᱠᱚᱦᱚᱸ ᱱᱮᱛᱟ ᱠᱚᱴᱷᱮᱡ 20 ᱴᱟᱠᱟ, 30 ᱴᱟᱠᱟ ᱠᱚ ᱦᱟᱛᱟᱣ ᱮᱫᱟ᱾ ᱪᱮᱫ ᱤᱱᱟᱹ ᱜᱮ ᱛᱟᱵᱚᱱᱟ ᱟᱵᱚᱣᱟᱜ ᱫᱟᱢ ᱫᱚ? ᱮᱱᱠᱟ ᱠᱚ ᱢᱮᱱ ᱛᱟᱦᱮᱱᱟ ᱡᱮ ᱢᱟᱹᱱᱢᱤᱭᱟᱜ ᱫᱟᱢ ᱫᱚ 1 ᱠᱟᱨᱳᱲ ᱫᱚ ᱪᱮᱫ, 2 ᱠᱟᱨᱳᱲ ᱫᱚ ᱪᱮᱫ, ᱛᱤᱱᱟᱹᱜ ᱠᱟᱨᱳᱲ ᱪᱚ᱾ ᱢᱮᱱᱠᱷᱟᱱ ᱟᱵᱚ ᱮᱱᱮᱡ ᱮᱱᱮᱡ ᱯᱩᱭᱥᱟᱹ ᱛᱮᱵᱚᱱ ᱟᱹᱠᱷᱨᱤᱧᱚᱜ ᱠᱟᱱᱟ᱾ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱛᱚ ᱜᱟᱛᱮ ᱠᱚ, ᱱᱚᱣᱟ ᱟᱹᱰᱤ ᱢᱚᱦᱚᱛᱟᱱ ᱠᱟᱛᱷᱟ ᱠᱟᱱᱟ, ᱦᱚᱯᱚᱱ ᱦᱚᱯᱚᱱ ᱠᱟᱛᱷᱟ ᱠᱟᱱ ᱜᱮᱭᱟ, ᱢᱮᱱᱠᱷᱟᱱ ᱟᱹᱰᱤ ᱜᱮ ᱢᱚᱦᱚᱛᱟᱱ ᱠᱟᱛᱷᱟ ᱠᱟᱱᱟ᱾ ᱟᱨ ᱱᱚᱣᱟ ᱟᱵᱚ ᱵᱩᱡᱷᱟᱹᱣ ᱞᱟᱹᱠᱛᱤ ᱠᱟᱱᱟ, ᱟᱵᱚ ᱥᱟᱱᱛᱟᱞ ᱦᱚᱯᱚᱱ ᱥᱮ ᱮᱴᱟᱜ ᱦᱚᱸ ᱵᱩᱡᱷᱟᱹᱣ ᱞᱟᱹᱠᱛᱤ ᱠᱟᱱᱟ ᱡᱮ ᱡᱟᱦᱟᱸ ᱵᱷᱳᱴ ᱠᱟᱱᱟ, ᱵᱷᱳᱴ ᱨᱮᱱᱟᱜ ᱫᱟᱢ ᱫᱚ ᱟᱹᱰᱤ ᱡᱟᱹᱥᱛᱤ ᱢᱮᱱᱟᱜᱼᱟ, ᱟᱹᱰᱤ ᱡᱟᱹᱥᱛᱤ ᱢᱮᱱᱟᱜᱼᱟ ᱢᱤᱫᱴᱮᱱ ᱵᱷᱳᱴ ᱨᱮᱱᱟᱜ ᱫᱟᱢ᱾ ᱢᱤᱫᱴᱮᱱ ᱵᱷᱳᱴ ᱡᱩᱫᱤ ᱟᱢ ᱮᱴᱟᱜ ᱥᱮᱫ ᱮᱢ ᱵᱷᱳᱴ ᱠᱮᱜᱼᱟ, ᱛᱚ ᱚᱱᱟᱛᱮ ᱡᱤᱛᱠᱟᱹᱨ ᱟᱨ ᱦᱟᱨᱟᱣ ᱦᱩᱭ ᱫᱟᱲᱮᱭᱟᱜᱼᱟ᱾ ᱚᱱᱟ ᱛᱮᱜᱮ ᱡᱤᱛᱠᱟᱹᱨ ᱫᱟᱲᱮᱭᱟᱜᱼᱟ ᱡᱟᱦᱟᱸᱭ, ᱚᱱᱟ ᱛᱮᱜᱮ ᱦᱟᱨᱟᱣ ᱫᱟᱲᱮᱭᱟᱜᱼᱟ᱾ ᱟᱨ ᱡᱩᱫᱤ ᱟᱢᱟᱜ ᱵᱷᱳᱴ ᱛᱮ ᱡᱩᱫᱤ ᱡᱟᱦᱟᱸᱭ ᱦᱟᱨᱟᱣ ᱮᱱᱟ, ᱟᱢ ᱮᱴᱟᱜ ᱥᱮᱫ ᱮᱢ ᱵᱷᱳᱴ ᱠᱮᱫ ᱛᱮ, ᱛᱚ ᱛᱤᱱᱟᱹᱜ ᱢᱟᱨᱟᱝ ᱮᱢ ᱠᱟᱹᱭ ᱠᱮᱜᱼᱟ᱾ ᱪᱮᱫᱟᱜ ᱥᱮ ᱡᱟᱦᱟᱸ ᱵᱷᱳᱴ ᱨᱮᱱᱟᱜ ᱫᱟᱲᱮ ᱡᱟᱦᱟᱸ ᱵᱚᱱ ᱮᱢᱟ ᱠᱚ ᱠᱟᱱᱟ, ᱟᱵᱚ ᱱᱮᱛᱟ ᱠᱚ ᱡᱟᱦᱟᱸ ᱵᱚᱱ ᱮᱢᱟ ᱠᱚ ᱠᱟᱱᱟ, ᱚᱱᱟ ᱵᱷᱳᱴ ᱨᱮᱱᱟᱜ ᱫᱟᱲᱮ ᱛᱮ ᱩᱱᱠᱩ ᱟᱹᱰᱤ ᱜᱟᱱ ᱠᱚ ᱠᱟᱹᱢᱤᱭᱮᱫᱼᱟ ᱠᱚ᱾ ᱡᱩᱫᱤ ᱠᱚ ᱢᱚᱱᱮ ᱞᱮᱠᱷᱟᱱ ᱟᱹᱰᱤ ᱜᱟᱱ ᱠᱚ ᱠᱟᱹᱢᱤ ᱫᱟᱲᱮᱭᱟᱜᱼᱟ᱾ ᱩᱱᱠᱩ ᱠᱟᱨᱳᱲᱚ ᱟᱨᱵᱚ ᱴᱟᱠᱟ ᱨᱮᱱᱟᱜ ᱩᱱᱠᱩ ᱥᱠᱤᱢ ᱠᱚ ᱧᱟᱢᱮᱜᱼᱟ, ᱟᱨᱵᱚ ᱴᱟᱠᱟ ᱨᱮᱱ ᱢᱟᱹᱞᱤᱠ ᱠᱚ ᱵᱮᱱᱟᱜ ᱠᱟᱱᱟ᱾ ᱟᱨ ᱚᱱᱟ ᱴᱟᱠᱟ ᱟᱵᱚ ᱛᱟᱞᱟ ᱨᱮᱠᱚ ᱦᱟᱹᱴᱤᱧ ᱮᱫᱟ᱾ ᱢᱮᱱᱠᱷᱟᱱ ᱡᱟᱦᱟᱸᱭᱟᱜ ᱢᱚᱱᱮ ᱨᱮ, ᱚᱱᱛᱚᱨ ᱨᱮ ᱡᱟᱦᱟᱸᱭᱟᱜ ᱵᱟᱹᱲᱤᱡ ᱛᱟᱦᱮᱱ ᱠᱟᱱᱟ, ᱪᱷᱟᱞ ᱠᱟᱯᱟᱴ ᱛᱟᱦᱮᱱ ᱠᱟᱱᱟ, ᱩᱱᱤ ᱫᱚ ᱚᱱᱟ ᱯᱩᱭᱥᱟᱹᱭ ᱡᱚᱢᱮᱜᱼᱟ᱾ ᱟᱨ ᱢᱮᱱᱠᱷᱟᱱ ᱡᱟᱦᱟᱸᱭ ᱵᱮᱥ ᱦᱚᱲ ᱠᱟᱱᱟᱭ, ᱡᱟᱦᱟᱸᱭ ᱦᱚᱲ ᱥᱮᱵᱟ ᱞᱟᱹᱜᱤᱫ ᱮ ᱡᱟᱱᱟᱢ ᱟᱠᱟᱱᱟ ᱥᱮ ᱥᱮᱵᱟ ᱵᱷᱟᱣ ᱛᱮ ᱢᱮᱱᱟᱭᱟ, ᱩᱱᱤ ᱫᱚ ᱚᱱᱟ ᱯᱚᱭᱥᱟ ᱵᱷᱟᱹᱜᱤ ᱡᱟᱭᱜᱟ ᱨᱮᱭ ᱞᱟᱜᱟᱣᱮᱜᱼᱟ᱾ ᱢᱮᱱᱠᱷᱟᱱ ᱱᱚᱣᱟ ᱵᱟᱝ ᱦᱩᱫᱤᱥ ᱠᱟᱛᱮ ᱟᱵᱚ ᱫᱚ ᱱᱤᱛᱚᱜ ᱱᱤᱭᱟᱹ ᱥᱚᱢᱚᱭ ᱨᱮ ᱱᱚᱣᱟ ᱵᱷᱳᱴ ᱨᱮᱱᱟᱜ ᱢᱚᱦᱚᱛ, ᱱᱚᱣᱟ ᱢᱚᱦᱚᱛ ᱵᱟᱝ ᱦᱩᱫᱤᱥ ᱠᱟᱛᱮ ᱱᱮᱛᱟ ᱠᱚᱠᱚ ᱦᱤᱡᱩᱜ ᱠᱟᱱᱟ ᱟᱨ ᱟᱵᱚ ᱠᱚ ᱢᱮᱛᱟ ᱵᱚᱱ ᱠᱟᱱᱟ ᱡᱮ 100 ᱴᱟᱠᱟ ᱠᱟᱛᱮ ᱞᱮ ᱮᱢᱟ ᱯᱮ ᱠᱟᱱᱟ, ᱟᱨ 100 ᱴᱟᱠᱟ ᱠᱟᱛᱮ ᱞᱮ ᱮᱢᱟ ᱯᱮ ᱠᱟᱱᱟ, ᱟᱨ ᱱᱮ ᱵᱷᱳᱴ ᱯᱮ, ᱟᱞᱮ ᱥᱮᱫ ᱵᱷᱳᱴ ᱯᱮ, ᱵᱷᱟᱨᱚᱛ ᱡᱚᱱᱚᱛᱟ ᱯᱟᱨᱴᱤ ᱥᱮᱫ ᱵᱷᱳᱴ ᱯᱮ, ᱥᱮ ᱟᱨᱦᱚᱸ ᱡᱷᱟᱲᱠᱷᱚᱸᱰ ᱢᱩᱠᱛᱤ ᱢᱳᱨᱪᱟ ᱥᱮᱫ ᱵᱷᱳᱴ ᱯᱮ᱾ ᱛᱚ ᱱᱮᱜᱼᱮ ᱱᱤᱱᱟᱹᱜ ᱵᱚᱱ ᱞᱟᱛᱟᱨ ᱮᱱᱟ ᱟᱵᱚ ᱫᱚ᱾ ᱱᱮᱛᱟᱨ ᱢᱟ ᱩᱱᱠᱩ ᱜᱩᱰᱩ ᱦᱚᱸ, ᱵᱟᱹᱭᱦᱟᱹᱲ ᱨᱮᱱ ᱜᱩᱰᱩ ᱦᱚᱸ, ᱦᱚᱱ ᱠᱚᱦᱚᱸ ᱡᱟᱹᱥᱛᱤ ᱧᱚᱜ ᱫᱟᱢ ᱛᱮᱠᱚ ᱟᱹᱠᱷᱨᱤᱧᱚᱜ ᱠᱟᱱᱟ᱾ ᱦᱚᱱ ᱦᱚᱸ ᱡᱩᱫᱤ ᱢᱤᱫᱴᱮᱱ ᱥᱟᱵ ᱠᱟᱛᱮᱢ ᱤᱫᱤᱭᱮᱭᱟ, ᱡᱟᱦᱟᱸᱭ ᱢᱮᱛᱟᱢᱟ 100 ᱴᱟᱠᱟᱧ ᱮᱢᱟᱢᱟ, 200 ᱴᱟᱠᱟᱧ ᱮᱢᱟᱢᱟ, ᱛᱚᱵᱮ ᱪᱮᱫ ᱟᱵᱚ ᱫᱚ ᱩᱱᱠᱩ ᱪᱩᱴᱤᱭᱟᱹ ᱦᱚᱱ ᱤᱱᱟᱹᱜ ᱫᱟᱢ ᱢᱮᱱᱟᱜ ᱛᱟᱵᱚᱱᱟ ᱟᱵᱚᱣᱟᱜ ᱫᱚ? ᱱᱮᱛᱟᱨ ᱠᱟᱠᱲᱟ ᱦᱚᱸᱠᱚ ᱟᱹᱠᱷᱨᱤᱧᱚᱜ ᱠᱟᱱᱟ 200-500 ᱛᱮ, ᱠᱟᱹᱢᱨᱩᱭᱮᱫᱼᱟ ᱠᱚ, ᱚᱸᱰᱮ ᱠᱚ ᱦᱟᱛᱟᱣᱮᱫ ᱠᱚᱣᱟ᱾ ᱡᱩᱫᱤ ᱟᱢ ᱠᱟᱠᱲᱟ ᱥᱟᱵ ᱠᱟᱛᱮᱢ ᱤᱫᱤᱭᱮᱭᱟ, ᱡᱟᱦᱟᱸᱭ ᱵᱟᱠᱚ ᱥᱟᱵ ᱫᱟᱲᱮᱭᱟᱭᱟ, ᱛᱚ ᱚᱱᱟ ᱠᱷᱚᱱ ᱦᱚᱸ ᱵᱮᱥᱤ ᱠᱚ ᱫᱟᱢᱚᱜ ᱠᱟᱱᱟ᱾ ᱪᱟᱭᱱᱟ ᱨᱮᱢᱟ ᱡᱚᱛᱚ ᱠᱚ, ᱡᱚᱛᱚ ᱪᱟᱯᱲᱤ ᱛᱟᱯᱲᱤ ᱡᱚᱛᱚ ᱠᱚ ᱚᱸᱰᱮ ᱠᱚ ᱵᱟᱡᱟᱨ ᱨᱮᱠᱚ ᱥᱮᱞᱚᱜ ᱠᱟᱱᱟ, ᱟᱨ ᱟᱹᱰᱤ ᱟᱹᱰᱤ ᱫᱟᱢ ᱛᱮᱠᱚ ᱥᱮᱞᱚᱜ ᱠᱟᱱᱟ᱾ ᱢᱮᱱᱠᱷᱟᱱ ᱟᱵᱚ ᱥᱟᱱᱛᱟᱞ ᱫᱚ ᱟᱹᱰᱤ 1 ᱴᱟᱠᱟ 2 ᱴᱟᱠᱟ ᱛᱮᱵᱚ ᱥᱮᱞᱚᱜ ᱠᱟᱱᱟ, ᱢᱤᱫ ᱯᱳᱣᱟ ᱦᱟᱺᱰᱤ ᱛᱮᱵᱚ ᱥᱮᱞᱚᱜ ᱠᱟᱱᱟ᱾ ᱟᱹᱰᱤ ᱞᱟᱡᱟᱯᱟᱲᱟ ᱨᱮᱱᱟᱜ ᱠᱟᱛᱷᱟ ᱠᱟᱱᱟ᱾ ᱛᱚ ᱚᱱᱟ ᱤᱭᱟᱹᱛᱮ ᱤᱧ ᱱᱚᱣᱟ ᱢᱮᱛᱟ ᱯᱮᱭᱟᱹᱧ, ᱡᱚᱛᱚ ᱠᱚᱜᱮᱧ ᱢᱮᱛᱟ ᱯᱮ ᱛᱟᱵᱚᱱᱟ, ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱜᱼᱟ, ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱩᱫᱤ ᱱᱚᱣᱟ ᱵᱷᱤᱰᱤᱭᱳ ᱡᱩᱫᱤ ᱵᱟᱯᱮ ᱵᱩᱡᱷᱟᱹᱣᱮᱜᱼᱟ ᱡᱮ ᱚᱱᱠᱟ ᱦᱟᱸᱜ ᱮᱴᱨᱟᱠᱴᱤᱵᱷ ᱵᱟᱹᱧ ᱵᱮᱱᱟᱣ ᱫᱟᱲᱮᱭᱟᱫᱟ ᱥᱮ ᱦᱚᱲ ᱵᱩᱡᱷᱟᱹᱣ ᱞᱮᱠᱟ ᱦᱟᱸᱜ ᱵᱟᱹᱧ ᱵᱮᱱᱟᱣ ᱫᱟᱲᱮᱭᱟᱫᱟ, ᱛᱚ ᱟᱯᱮ ᱡᱩᱫᱤ ᱤᱭᱩᱴᱩᱵᱟᱨ ᱠᱟᱱᱟ ᱯᱮ, ᱛᱚ ᱟᱯᱮ ᱱᱚᱣᱟ ᱠᱟᱛᱷᱟ ᱜᱮ ᱟᱯᱮ ᱟᱯᱮᱭᱟᱜ ᱢᱚᱱᱮ ᱚᱱᱛᱚᱨ ᱛᱮ ᱥᱮ ᱟᱯᱮᱭᱟᱜ ᱢᱚᱪᱟ ᱛᱮ ᱨᱚᱲ ᱯᱮ ᱟᱨ ᱯᱟᱥᱱᱟᱣ ᱛᱟᱵᱚᱱ ᱯᱮ᱾ ᱟᱨ ᱡᱩᱫᱤ ᱟᱯᱮ ᱤᱭᱩᱴᱩᱵᱟᱨ ᱵᱟᱝ ᱠᱟᱱᱟ ᱯᱮ, ᱛᱚ ᱦᱚᱲ ᱠᱚᱴᱷᱮᱱ ᱱᱚᱣᱟ ᱠᱟᱛᱷᱟ ᱯᱟᱥᱱᱟᱣ ᱛᱟᱵᱚᱱ ᱯᱮ ᱡᱮ ᱰᱟᱝᱨᱟ ᱡᱚᱠᱷᱚᱱ 50,000, 60,000 ᱴᱟᱠᱟ ᱠᱚ ᱫᱟᱢᱚᱜ ᱠᱟᱱᱟ, ᱵᱷᱤᱰᱤ ᱢᱮᱨᱚᱢ ᱠᱚ ᱫᱟᱢᱚᱜ ᱠᱟᱱᱟ 5,000, 6,000 ᱠᱚ ᱫᱟᱢᱚᱜ ᱠᱟᱱᱟ᱾ ᱢᱤᱫᱴᱮᱱ ᱡᱩᱫᱤ ᱟᱢ ᱴᱷᱮᱱ ᱢᱮᱨᱚᱢ ᱯᱟᱴᱷᱟᱭ ᱛᱟᱦᱮᱱᱟ, ᱩᱱᱤ 5,000 ᱴᱟᱠᱟ ᱛᱮᱢ ᱟᱹᱠᱷᱨᱤᱧᱮᱭᱟ, ᱢᱮᱱᱠᱷᱟᱱ ᱟᱢ ᱱᱚᱰᱮ 50 ᱴᱟᱠᱟ ᱛᱮᱢ ᱟᱹᱠᱷᱨᱤᱧᱚᱜ ᱠᱟᱱᱟ᱾ ᱛᱤᱱᱟᱹᱜ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱟᱢ ᱢᱟ ᱢᱮᱨᱚᱢ, ᱥᱩᱠᱨᱤ, ᱵᱷᱤᱰᱤ ᱠᱷᱚᱱ ᱦᱚᱸ ᱮᱠᱫᱚᱢ ᱞᱟᱛᱟᱨᱮᱢ ᱧᱩᱨᱩ ᱟᱠᱟᱱᱟ ᱟᱢ᱾ ᱛᱚ ᱱᱚᱜᱼᱚ ᱱᱤᱭᱟᱹ ᱵᱩᱡᱷᱟᱹᱣ ᱦᱩᱭᱩᱜ ᱛᱟᱵᱚᱱᱟ ᱟᱵᱚ᱾ ᱱᱚᱣᱟ ᱡᱩᱫᱤ ᱵᱟᱵᱚᱱ ᱵᱩᱡᱷᱟᱹᱣᱟ, ᱛᱚᱵᱮ ᱟᱵᱚ ᱱᱚᱝᱠᱟ ᱠᱚ ᱮᱲᱮ ᱵᱚᱱᱟ ᱟᱨ ᱟᱵᱚᱣᱟᱜ ᱫᱚ ᱡᱟᱦᱟᱱ ᱢᱚᱦᱚᱛ ᱜᱮ ᱵᱟᱝ ᱛᱟᱦᱮᱱᱟ᱾ ᱚᱱᱟ ᱛᱮᱜᱮ ᱟᱵᱚ ᱫᱚ ᱱᱚᱝᱠᱟ ᱦᱩᱭᱩᱜ ᱠᱟᱱᱟ ᱡᱮ ᱟᱵᱚ ᱫᱚ ᱥᱤᱢ ᱥᱩᱠᱨᱤ ᱞᱮᱠᱟ ᱟᱵᱚ ᱠᱚ ᱜᱚᱡ ᱜᱤᱰᱤ ᱠᱟᱵᱚᱱ ᱠᱟᱱᱟ᱾ ᱪᱮᱫᱟᱜ ᱥᱮ ᱟᱵᱚ ᱫᱚ ᱥᱤᱢ ᱥᱩᱠᱨᱤ ᱜᱮᱵᱚᱱ ᱞᱮᱠᱷᱟ ᱦᱚᱪᱚ ᱠᱟᱱᱟ, ᱩᱱᱠᱩ ᱴᱷᱮᱱ ᱥᱤᱢ ᱥᱩᱠᱨᱤ ᱜᱮᱵᱚᱱ ᱞᱮᱠᱷᱟ ᱦᱚᱪᱚᱜ ᱠᱟᱱᱟ, ᱥᱤᱢ ᱥᱩᱠᱨᱤ ᱠᱷᱚᱱ ᱦᱚᱸ ᱞᱟᱛᱟᱨ ᱵᱚᱱ ᱞᱮᱠᱷᱟ ᱦᱚᱪᱚᱜ ᱠᱟᱱᱟ᱾ ᱥᱤᱢ ᱥᱩᱠᱨᱤ ᱜᱚᱡ ᱞᱟᱹᱜᱤᱫ ᱦᱚᱸ ᱠᱚ ᱦᱩᱫᱤᱥ ᱵᱟᱲᱟᱭᱟ ᱡᱮ ᱩᱱᱤᱧ ᱜᱚᱡᱮᱭᱟ ᱥᱮ ᱵᱟᱹᱧ ᱜᱚᱡᱮᱭᱟ, ᱱᱤᱱᱟᱹᱜ ᱫᱟᱢ, ᱦᱟᱹᱱᱟᱹᱜ ᱫᱟᱢ, ᱪᱮᱫᱟᱜ ᱥᱮ ᱩᱱᱤ ᱦᱟᱛᱟᱣᱮᱭᱟ ᱛᱚᱵᱮ ᱛᱚ᱾ ᱢᱮᱱᱠᱷᱟᱱ ᱟᱵᱚᱣᱟᱜ ᱢᱟ ᱤᱱᱟᱹᱜ ᱦᱚᱸ ᱫᱟᱢ ᱵᱟᱝ ᱞᱮᱠᱷᱟᱜ ᱠᱟᱱ ᱛᱟᱵᱚᱱ, 50 ᱴᱟᱠᱟ, 60 ᱴᱟᱠᱟ ᱛᱮᱵᱚᱱ ᱟᱹᱠᱷᱨᱤᱧᱚᱜ ᱠᱟᱱᱟ᱾ ᱚᱱᱟ ᱛᱮᱜᱮ ᱛᱚ ᱟᱵᱚ ᱫᱚᱠᱚ ᱜᱚᱡ ᱜᱤᱰᱤ ᱠᱟᱵᱚᱱ ᱠᱟᱱᱟ᱾ ᱚᱱᱟ ᱤᱭᱟᱹᱛᱮ ᱡᱩᱫᱤ ᱟᱵᱚ ᱵᱟᱵᱚᱱ ᱜᱚᱡ ᱦᱚᱪᱚᱜᱼᱟ, ᱡᱩᱫᱤ ᱟᱵᱚ ᱵᱚᱱ ᱵᱟᱧᱪᱟᱜᱼᱟ, ᱟᱵᱚᱣᱟᱜ ᱥᱚᱢᱟᱡᱽ ᱵᱚᱱ ᱵᱟᱧᱪᱟᱣᱟ, ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ, ᱟᱨ ᱟᱵᱚᱣᱟᱜ ᱫᱷᱚᱨᱚᱢ ᱵᱚᱱ ᱵᱟᱧᱪᱟᱣᱟ, ᱛᱚᱵᱮ ᱟᱵᱚ ᱵᱟᱝ ᱟᱹᱠᱷᱨᱤᱧᱚᱜ ᱦᱩᱭᱩᱜ ᱛᱟᱵᱚᱱᱟ᱾ ᱤᱱᱟᱹᱜ ᱠᱚᱢ ᱫᱟᱢ ᱛᱮᱫᱚ ᱵᱟᱵᱚᱱ ᱟᱹᱠᱷᱨᱤᱧᱚᱜᱼᱟ ᱟᱵᱚ ᱫᱚ᱾ ᱟᱵᱚ ᱫᱚ ᱢᱟᱹᱱᱢᱤ ᱠᱟᱱᱟ ᱵᱚᱱ, ᱢᱟᱹᱱᱢᱤ᱾ ᱟᱵᱚ ᱫᱚ ᱡᱟᱱᱣᱟᱨ ᱫᱚ ᱵᱟᱝ ᱠᱟᱱᱟ ᱵᱚᱱ, ᱪᱮᱬᱮ ᱪᱤᱯᱨᱩᱫ ᱫᱚ ᱵᱟᱝ ᱠᱟᱱᱟ ᱵᱚᱱ, ᱛᱤᱡᱩ ᱫᱚ ᱵᱟᱝ ᱠᱟᱱᱟ ᱵᱚᱱ, ᱚᱛ ᱞᱟᱛᱟᱨ ᱨᱮᱱ ᱡᱤᱱᱤᱥ ᱫᱚ ᱵᱟᱝ ᱠᱟᱱᱟ ᱵᱚᱱ᱾ ᱟᱵᱚ ᱫᱚ ᱢᱟᱹᱱᱢᱤ ᱠᱟᱱᱟ ᱵᱚᱱ᱾ ᱟᱨ ᱢᱟᱹᱱᱢᱤᱭᱟᱜ ᱫᱟᱢ ᱫᱚ ᱡᱚᱛᱚ ᱡᱤᱭᱟᱹᱞᱤ ᱠᱷᱚᱱ, ᱡᱚᱛᱚ ᱡᱟᱱᱣᱟᱨ ᱠᱷᱚᱱ ᱵᱮᱥᱤ ᱜᱮᱛᱟ ᱵᱚᱱᱟ᱾ ᱚᱱᱟ ᱤᱭᱟᱹᱛᱮ ᱡᱟᱦᱟᱸ ᱛᱤᱱᱟᱹᱜ ᱜᱮ ᱱᱮᱛᱟ ᱠᱚ ᱦᱤᱡᱩᱜᱼᱟ, ᱩᱱᱠᱩ ᱢᱮᱛᱟ ᱠᱚᱯᱮ, ᱤᱧ ᱫᱚ ᱥᱤᱢ ᱫᱚ ᱵᱟᱝ ᱠᱟᱹᱱᱟᱹᱧ, ᱤᱧ ᱫᱚ ᱥᱩᱠᱨᱤ ᱫᱚ ᱵᱟᱝ ᱠᱟᱹᱱᱟᱹᱧ, ᱤᱧ ᱫᱚ ᱰᱟᱹᱝᱨᱤ ᱫᱚ ᱵᱟᱝ ᱠᱟᱹᱱᱟᱹᱧ, ᱤᱧ ᱫᱚ ᱠᱟᱰᱟ ᱫᱚ ᱵᱟᱝ ᱠᱟᱹᱱᱟᱹᱧ, ᱤᱧ ᱫᱚ ᱜᱟᱹᱭ ᱫᱚ ᱵᱟᱝ ᱠᱟᱹᱱᱟᱹᱧ, ᱤᱧ ᱫᱚ ᱢᱮᱨᱚᱢ ᱫᱚ ᱵᱟᱝ ᱠᱟᱹᱱᱟᱹᱧ, ᱤᱧ ᱫᱚ ᱵᱷᱤᱰᱤ ᱫᱚ ᱵᱟᱝ ᱠᱟᱹᱱᱟᱹᱧ, ᱡᱮ ᱤᱧ 50 ᱴᱟᱠᱟᱢ ᱤᱢᱟᱹᱧᱟ, 100 ᱴᱟᱠᱟᱢ ᱤᱢᱟᱹᱧᱟ, 500 ᱴᱟᱠᱟᱢ ᱤᱢᱟᱹᱧᱟ᱾ ᱤᱧ ᱡᱩᱫᱤ ᱮᱢ ᱨᱮᱱᱟᱜ ᱢᱮᱱᱟᱜ ᱛᱟᱢᱟ, ᱛᱚ 1 ᱠᱟᱨᱳᱲ ᱤᱢᱟᱹᱧ ᱢᱮ, ᱟᱢᱤᱧ ᱵᱷᱳᱴ ᱟᱢᱟ, ᱟᱨ ᱠᱷᱟᱡ ᱫᱚ ᱤᱧ ᱫᱚ ᱵᱟᱹᱧ ᱵᱷᱳᱴ ᱟᱢᱟ᱾ ᱯᱩᱭᱥᱟᱹ ᱛᱮᱫᱚ ᱤᱧ ᱫᱚ ᱵᱟᱹᱧ ᱵᱷᱳᱴ ᱟᱢᱟ, ᱡᱟᱦᱟᱸᱧ ᱢᱚᱱᱮᱭᱟ ᱩᱱᱤᱜᱤᱧ ᱵᱷᱳᱴ ᱟᱭᱟ᱾ ᱛᱚᱵᱮ ᱴᱷᱤᱠ ᱜᱮᱭᱟ, ᱱᱚᱜᱼᱚ ᱱᱤᱭᱟᱹ ᱠᱟᱛᱷᱟ ᱤᱧ ᱢᱮᱛᱟᱜ ᱯᱮ ᱛᱟᱵᱚᱱᱟ᱾ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱚ ᱱᱚᱝᱠᱟ ᱟᱹᱭᱩᱵ ᱵᱷᱤᱰᱤᱭᱳᱧ ᱵᱮᱱᱟᱣᱮᱫ ᱛᱟᱵᱚᱱᱟ, ᱪᱮᱫᱟᱜ ᱥᱮ ᱤᱧ ᱱᱚᱜᱼᱚᱭ ᱯᱮ ᱧᱮᱞ ᱫᱟᱲᱮᱭᱟᱜᱼᱟ, ᱚᱱᱛᱮ ᱨᱮ ᱥᱟᱭᱠᱮᱞ ᱢᱮᱱᱟᱜᱼᱟ, ᱚᱱᱛᱮ ᱠᱷᱮᱛ ᱥᱮᱫ ᱤᱧ ᱪᱟᱞᱟᱣ ᱞᱮᱱᱟ᱾ ᱚᱸᱰᱮ ᱡᱟᱦᱟᱸ ᱥᱚᱵᱽᱡᱤ ᱠᱚᱧ ᱨᱚᱦᱚᱭ ᱠᱟᱜᱼᱟ, ᱚᱱᱟᱧ ᱯᱟᱴᱟᱣᱮᱫ ᱛᱟᱦᱮᱱᱟ ᱥᱮ ᱚᱱᱟᱧ ᱥᱤᱭᱟᱹᱛᱟᱜ ᱠᱟᱱ ᱛᱟᱦᱮᱸᱜᱼᱟ᱾ ᱟᱨ ᱤᱱᱠᱟ ᱤᱱᱠᱟ ᱛᱮᱜᱮ ᱫᱚᱢᱮ ᱟᱹᱭᱩᱵ ᱮᱱᱟ, ᱟᱨ ᱵᱷᱤᱰᱤᱭᱳ ᱵᱮᱱᱟᱣ ᱨᱮᱱᱟᱜ ᱥᱚᱢᱚᱭ ᱵᱟᱹᱧ ᱧᱟᱢ ᱞᱮᱜᱼᱟ᱾ ᱢᱮᱱᱠᱷᱟᱱ ᱮᱱᱛᱮ ᱨᱮᱦᱚᱸ ᱥᱚᱢᱚᱭ ᱱᱤᱛᱤᱧ ᱧᱟᱢ ᱠᱮᱜᱼᱟ, ᱛᱚ ᱟᱯᱮ ᱱᱚᱣᱟ ᱠᱚ ᱠᱟᱛᱷᱟ ᱞᱟᱹᱭ ᱨᱮᱱᱟᱜ ᱤᱧ ᱠᱩᱨᱩᱢᱩᱴᱩ ᱠᱮᱜᱼᱟ᱾ ᱴᱷᱤᱠ ᱜᱮᱭᱟ, ᱢᱟ ᱥᱟᱱᱟᱢ ᱠᱚ ᱢᱩᱪᱟᱹᱫ ᱡᱚᱦᱟᱨ᱾